ᱥᱟᱱᱛᱟᱲ ᱥᱟᱶᱛᱟ ᱨᱮᱭᱟᱜ ᱵᱚᱸᱜᱟ ᱵᱩᱨᱩ ᱥᱮᱨᱣᱟ ᱟᱹᱨᱤ ᱫᱚ ᱡᱟᱱᱟᱢ ᱠᱷᱚᱱᱟᱜ ᱜᱩᱡᱩᱜ ᱫᱷᱟᱹᱵᱤᱡ ᱪᱚᱞ ᱦᱮᱡ ᱟᱹᱜᱩ ᱟᱠᱟᱱᱟ᱾ ᱡᱟᱱᱟᱢ ᱛᱟᱭᱚᱢ ᱡᱮᱞᱮᱠᱟ ᱪᱷᱩᱛ ᱯᱷᱮᱲᱟᱣ, ᱪᱟᱪᱚ ᱪᱷᱟᱹᱴᱭᱟᱹᱨ ᱨᱮᱭᱟᱜ ᱪᱚᱞ ᱢᱮᱱᱟᱜᱼᱟ, ᱚᱱᱠᱟᱜᱮ ᱜᱚᱡ ᱜᱩᱨ ᱛᱟᱭᱚᱢ ᱵᱷᱟᱸᱰᱟᱱ ᱠᱟᱹᱢᱤ ᱥᱟᱶ ᱥᱟᱶᱛᱮ ᱡᱮᱞᱮᱧ ᱰᱟᱦᱟᱨ, ᱛᱩᱯᱩᱱᱟᱹᱭ, ᱛᱮᱞᱠᱩᱯᱤ ᱵᱟᱨᱱᱤᱜᱷᱟᱴ ᱮᱢᱟᱱ ᱥᱮᱨᱣᱟ ᱨᱮᱭᱟᱜ ᱠᱟᱹᱢᱤ ᱢᱮᱱᱟᱜᱼᱟ᱾ ᱛᱚᱵᱮ ᱫᱮᱥ ᱜᱩᱱᱮ ᱵᱷᱮᱥ᱾ ᱡᱮᱞᱮᱧ ᱰᱟᱦᱟᱨ ᱥᱮ ᱛᱩᱯᱩᱱᱟᱹᱭ ᱠᱟᱹᱢᱤᱦᱚᱨᱟ ᱚᱠᱚᱭ ᱫᱚ ᱵᱷᱟᱸᱰᱟᱱ ᱛᱟᱭᱚᱢ ᱟᱨ ᱟᱫᱚᱢ ᱴᱚᱴᱷᱟ ᱨᱮᱱ ᱦᱚᱲ ᱫᱚ ᱵᱷᱟᱸᱰᱟᱱ ᱢᱟᱲᱟᱝ ᱛᱩᱯᱩᱱᱟᱹᱭ ᱜᱷᱟᱴ ᱨᱮᱭᱟᱜ ᱠᱟᱹᱢᱤᱦᱚᱨᱟ ᱫᱚᱠᱚ ᱥᱩᱥᱟᱹᱨᱟ᱾ ᱛᱚᱵᱮ ᱩᱲᱤᱥᱥᱟ ᱯᱚᱱᱚᱛ ᱨᱮᱭᱟᱜ ᱟᱭᱢᱟ ᱴᱚᱴᱷᱟ ᱨᱮᱜᱮ ᱵᱷᱟᱸᱰᱟᱱ ᱛᱟᱭᱚᱢ ᱛᱩᱯᱩᱱᱟᱹᱭ ᱛᱮ ᱪᱟᱞᱟᱜ ᱨᱮᱭᱟᱜ ᱪᱚᱞ ᱠᱚ ᱢᱟᱱᱟᱣ ᱵᱟᱛᱟᱣ ᱟᱹᱜᱩ ᱟᱠᱟᱫᱟ᱾ ᱡᱟᱣ ᱥᱮᱨᱢᱟ ᱞᱮᱠᱟᱜᱮ ᱱᱮᱥ ᱦᱚᱸ ᱯᱟᱨᱚᱢᱮᱱ 30 ᱰᱤᱥᱮᱢᱵᱚᱨ ᱦᱤᱞᱳᱜ ᱠᱤᱧᱡᱤᱨ ᱜᱟᱲ ᱨᱮᱱ ᱠᱷᱮᱨᱣᱟᱞ ᱵᱤᱨᱟᱹᱫᱟᱹᱞᱤ ᱠᱚ ᱡᱟᱝ ᱵᱟᱦᱟ ᱛᱩᱯᱩᱱᱟᱹᱭ ᱨᱮᱠᱚ ᱵᱚᱦᱮᱞ ᱠᱮᱫᱼᱟ᱾ ᱵᱟᱲᱟᱭ ᱠᱟᱱᱟ ᱵᱟᱝᱢᱟ ᱯᱟᱨᱠᱚᱢ ᱦᱟᱱᱟᱥ, ᱵᱟᱵᱮᱨ ᱦᱟᱱᱟᱥ, ᱨᱟᱱ ᱦᱟᱱᱟᱥ ᱯᱮ ᱡᱟᱹᱛ ᱦᱚᱲ ᱡᱟᱝ ᱵᱟᱦᱟ ᱠᱚ ᱵᱚᱦᱮᱞ ᱠᱮᱫᱼᱟ᱾ ᱯᱟᱨᱠᱚᱢ ᱦᱟᱱᱟᱥ ᱫᱚ ᱪᱮᱛᱟᱱ ᱜᱷᱟᱴ ᱨᱮ ᱟᱨ ᱨᱟᱱ ᱦᱟᱱᱟᱥ, ᱵᱟᱵᱮᱨ ᱦᱟᱱᱟᱥ ᱫᱚ ᱞᱟᱛᱟᱨ ᱜᱷᱟᱴ ᱨᱮ᱾ ᱤᱱᱟᱹ ᱛᱟᱭᱚᱢ ᱠᱟᱸᱥᱟ ᱛᱷᱟᱹᱨᱤ ᱨᱮ ᱜᱩᱲ ᱛᱟᱵᱮᱱ ᱯᱤᱴᱷᱟᱹ ᱞᱮᱴᱚ ᱛᱮᱠᱚ ᱩᱢᱟᱹᱲ ᱠᱮᱫ ᱠᱚᱣᱟ᱾ ᱢᱟᱨᱟᱝ ᱵᱩᱨᱩ ᱥᱟᱶᱛᱮ ᱥᱚᱡ ᱟᱠᱟᱱ, ᱵᱷᱤᱸᱫᱟᱹᱲ ᱟᱠᱟᱱ ᱦᱚᱲ᱾ ᱤᱱᱟᱹ ᱛᱟᱭᱚᱢ ᱟᱹᱜᱤᱞ ᱦᱟᱯᱲᱟᱢ ᱠᱚ ᱯᱮᱨᱮᱡ ᱩᱢᱟᱹᱲ ᱠᱮᱫ ᱠᱚᱣᱟ᱾ ᱮᱱ ᱦᱤᱞᱳᱜ ᱠᱷᱚᱱ ᱵᱟᱹᱦᱩ ᱠᱩᱲᱤ ᱠᱚ ᱵᱚᱦᱚᱜ ᱨᱮ ᱥᱤᱸᱫᱩᱨ ᱠᱚ ᱞᱟᱜᱟᱣᱟ ᱟᱨ ᱵᱚᱸᱜᱟ ᱵᱩᱨᱩ ᱨᱮᱦᱚᱸ ᱥᱤᱸᱫᱩᱨ ᱠᱚ ᱴᱤᱠᱟᱹᱜ ᱫᱟᱲᱮᱭᱟᱜᱼᱟ᱾ ᱪᱚᱞᱚ ᱮᱱᱠᱷᱟᱱ ᱠᱮᱣᱚᱱᱡᱷᱚᱨ ᱡᱮᱞᱟ ᱥᱟᱦᱟᱨᱯᱚᱲᱟ ᱵᱞᱚᱠ ᱨᱮᱭᱟᱜ ᱠᱤᱱᱫᱩᱡᱚᱰᱟ ᱛᱤᱨᱭᱳ ᱜᱷᱟᱴ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱩᱯᱨᱩᱢ ᱦᱩᱭᱩᱜ ᱠᱟᱱᱟ ᱥᱩᱯᱮᱱ ᱠᱩᱢᱟᱨ ᱵᱟᱥᱠᱮ᱾ ᱟᱹᱞᱤᱧ ᱦᱩᱭᱩᱜ ᱠᱟᱱᱟᱞᱤᱧ ᱱᱚᱣᱟ ᱢᱟᱨᱟᱝ ᱵᱩᱨᱩ ᱛᱤᱨᱭᱳ ᱜᱟᱶᱛᱟ ᱨᱮᱱ ᱢᱤᱫ ᱠᱟᱹᱢᱤᱭᱟᱱ ᱠᱚᱲᱟ᱾ ᱛᱚ ᱟᱹᱛᱩ ᱦᱩᱭᱩᱜ ᱠᱟᱱᱟ ᱠᱤᱱᱫᱩᱡᱚᱲᱟ, ᱠᱮᱣᱚᱱᱡᱷᱚᱨ᱾ ᱱᱚᱣᱟ ᱜᱷᱟᱴ ᱨᱮᱱᱟᱜ ᱧᱩᱛᱩᱢ ᱦᱩᱭᱩᱜ ᱠᱟᱱᱟ ᱢᱟᱨᱟᱝ ᱵᱩᱨᱩ ᱛᱤᱨᱭᱳ ᱜᱷᱟᱴ ᱢᱮᱱᱛᱮ, ᱟᱨ ᱯᱤᱲ ᱦᱩᱭᱩᱜ ᱠᱟᱱᱟ ᱛᱟᱞᱮ ᱱᱚᱰᱮᱱᱟᱜ ᱫᱚ ᱫᱟᱢᱟᱦᱩᱫᱟᱹ ᱯᱤᱲ᱾ ᱟᱨ ᱛᱮᱦᱮᱧ ᱱᱚᱣᱟ ᱡᱟᱹᱛᱨᱤ ᱡᱟᱛᱨᱟ ᱵᱟᱝᱢᱟ ᱩᱲᱤᱭᱟᱹ ᱛᱮ ᱱᱟᱦᱟᱜ ᱵᱚ ᱢᱮᱱᱟ ᱫᱟᱢᱳᱫᱚᱨ ᱡᱟᱛᱨᱟ, ᱡᱟᱦᱟᱸ ᱪᱮ ᱱᱚᱰᱮ ᱫᱚ ᱚᱥᱛᱷᱤ ᱱᱟᱦᱟᱜ ᱵᱚ ᱟᱹᱜᱩ ᱠᱟᱛᱮᱫ ᱠᱚ ᱦᱤᱡᱩᱜ ᱠᱟᱱᱟ ᱥᱟᱺᱜᱤᱧ ᱫᱤᱥᱚᱢ ᱠᱷᱚᱱ, ᱡᱟᱦᱟᱸ ᱜᱮ ᱱᱟᱦᱟᱜ ᱠᱚ ᱵᱟᱹᱜᱤ ᱟᱠᱟᱫ ᱵᱚᱱᱟ, ᱜᱚᱡ ᱜᱩᱨᱩ ᱟᱠᱟᱱᱟ ᱠᱚ᱾ ᱛᱚ ᱛᱮᱦᱮᱧ ᱠᱷᱚᱱ ᱱᱚᱰᱮ ᱟᱠᱚᱣᱟᱜ ᱚᱱᱟ ᱡᱟᱝ ᱵᱟᱦᱟ ᱟᱹᱛᱩ ᱠᱟᱛᱮᱫ ᱥᱩᱱᱩᱢ ᱥᱤᱸᱫᱩᱨ ᱠᱚ, ᱥᱤᱸᱫᱩᱨ ᱠᱚᱠᱚ ᱦᱚᱨᱚᱜᱮᱜᱼᱟ᱾ ᱟᱨ ᱥᱟᱶᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱜᱚᱰ ᱠᱟᱛᱮᱫ ᱠᱚ ᱱᱮᱦᱚᱨᱚᱜ ᱠᱟᱱᱟ, ᱡᱟᱦᱟᱸ ᱜᱮ ᱠᱚ ᱦᱤᱡᱩᱜ ᱠᱟᱱ, ᱡᱮ ᱡᱟᱦᱟᱸ ᱜᱮ ᱫᱩᱠ ᱵᱤᱯᱚᱫ ᱞᱮ ᱧᱮᱞ ᱠᱮᱜᱼᱟ, ᱟᱨ ᱱᱚᱣᱟ ᱫᱩᱠ ᱵᱤᱯᱚᱫ ᱫᱚ ᱛᱤᱥ ᱦᱚᱸ ᱟᱞᱚ ᱞᱮ ᱧᱮᱞ ᱢᱟ᱾ ᱥᱟᱶᱛᱮ ᱫᱤᱥᱚᱢ ᱯᱟᱨᱚᱢ ᱫᱤᱥᱚᱢ ᱠᱚᱨᱮ ᱠᱷᱚᱱ ᱦᱚᱸᱠᱚ ᱦᱤᱡᱩᱜ ᱠᱟᱱᱟ ᱱᱚᱣᱟ ᱢᱟᱨᱟᱝ ᱵᱩᱨᱩ ᱴᱷᱮᱱ ᱜᱚᱰ ᱡᱚᱦᱟᱨᱚᱜ, ᱡᱮ ᱟᱠᱚᱣᱟᱜ ᱜᱷᱟᱨᱚᱸᱡᱽ, ᱟᱠᱚᱣᱟᱜ ᱥᱚᱝᱥᱟᱨ ᱱᱟᱯᱟᱭ ᱨᱮᱜᱮ ᱪᱚᱞᱟᱜ ᱢᱟ ᱢᱮᱱᱛᱮ ᱟᱠᱚ ᱠᱚ ᱱᱚᱰᱮ ᱠᱷᱚᱱ ᱠᱚ ᱱᱮᱦᱚᱨ ᱡᱚᱝᱟᱜ ᱠᱟᱱᱟ ᱢᱟᱨᱟᱝ ᱵᱩᱨᱩ ᱡᱟᱦᱮᱨ ᱟᱭᱳ ᱴᱷᱮᱱ᱾ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱱᱟᱦᱟᱜ ᱯᱚᱨᱢᱮᱥᱚᱨ ᱵᱟᱥᱠᱮ᱾ ᱟᱨ ᱱᱚᱰᱮ ᱫᱚ ᱪᱤᱞᱤ ᱠᱟᱱᱟ ᱵᱤᱱ? ᱱᱚᱣᱟ ᱢᱟᱨᱟᱝ ᱵᱩᱨᱩ ᱛᱤᱨᱭᱳ ᱜᱟᱶᱛᱟ ᱨᱤᱱᱤᱡ ᱠᱟᱹᱢᱤᱭᱟᱹ ᱠᱚᱲᱟ ᱠᱟᱱᱟ ᱱᱟᱦᱟᱜ ᱞᱤᱧ᱾ ᱜᱚᱢᱠᱮ, ᱱᱚᱰᱮᱱᱟᱜ ᱦᱟᱞᱫᱩᱠ ᱠᱟᱛᱷᱟ ᱞᱟᱹᱭ ᱵᱤᱱ ᱪᱮᱫ ᱠᱚ? ᱱᱚᱰᱮᱱᱟᱜ ᱦᱟᱞᱫᱩᱠ ᱫᱚ ᱱᱟᱦᱟᱜ ᱱᱚᱣᱟ ᱠᱚ ᱠᱟᱱᱟ᱾ ᱡᱟᱣ ᱥᱮᱨᱢᱟ ᱠᱷᱚᱱ ᱱᱚᱣᱟ ᱯᱨᱚᱛᱷᱚᱢ ᱛᱚ 1800 ᱛᱤᱱᱟᱹᱜ ᱠᱷᱨᱤᱥᱴᱟᱵᱫᱚ ᱨᱮ ᱜᱚᱲᱚᱢ ᱦᱟᱲᱟᱢ ᱛᱟᱠᱚ ᱠᱚ ᱢᱮᱱ ᱞᱮᱜᱼᱟ, ᱱᱚᱣᱟ ᱨᱮᱫᱚ ᱡᱟᱣ ᱠᱚ ᱛᱤᱨᱭᱳ, ᱱᱩᱠᱩ ᱡᱟᱝ ᱵᱟᱦᱟ ᱛᱩᱯᱩ ᱠᱚᱜᱮ ᱠᱚ ᱛᱤᱨᱭᱳ ᱞᱮᱱ ᱛᱟᱦᱮᱸᱫ᱾ ᱟᱫᱚ ᱚᱸᱰᱮ ᱠᱷᱚᱱ ᱜᱮ ᱱᱟᱦᱟᱜ ᱱᱚᱣᱟ ᱫᱚ ᱛᱤᱨᱭᱳ ᱜᱷᱟᱴ ᱢᱮᱱᱛᱮ ᱫᱚᱠᱚ ᱧᱩᱛᱩᱢ ᱞᱮᱫ ᱛᱟᱦᱮᱸᱫ᱾ ᱟᱯᱮ ᱠᱩᱢᱩᱴ ᱨᱮ ᱜᱚᱢᱠᱮ ᱪᱮᱫ ᱠᱚ ᱥᱩᱵᱤᱫᱷᱟ ᱟᱯᱮ ᱠᱷᱟᱱ ᱥᱚᱨᱠᱟᱨ ᱱᱟᱯᱟᱭᱚᱜᱼᱟ? ᱚᱱᱠᱟ ᱠᱟᱛᱮᱫ ᱢᱟ ᱱᱟᱦᱟᱜ ᱜᱤᱨᱟᱹ ᱢᱟ ᱟᱹᱰᱤ ᱫᱷᱟᱣ ᱜᱮ ᱮᱢ ᱞᱮᱱᱟ, ᱛᱚᱵᱮ ᱞᱳᱠᱟᱞ ᱵᱤᱫᱷᱟᱭᱚᱠ ᱡᱚᱜᱚᱱᱱᱟᱛᱷ ᱱᱟᱭᱚᱠ ᱜᱚᱢᱠᱮ ᱛᱟᱹᱠᱤᱱ ᱫᱤᱱ ᱠᱟᱞᱚᱢ ᱦᱚᱸ ᱱᱮᱣᱛᱟ ᱮᱢ ᱞᱮᱱ ᱜᱮᱭᱟ, ᱵᱟᱠᱷᱟᱱ ᱵᱟᱹᱠᱤᱱ ᱥᱮᱴᱮᱨ ᱞᱮᱱᱟ᱾ ᱚᱱᱠᱟᱛᱮ ᱥᱟᱝᱥᱚᱫᱤᱠᱟ ᱢᱮᱰᱟᱢ ᱥᱩᱥᱨᱤ ᱢᱟᱹᱱᱤ ᱪᱚᱱᱫᱨᱟᱱᱤ ᱢᱩᱨᱢᱩ ᱛᱟᱹᱠᱤᱱ ᱴᱷᱮᱱ ᱫᱷᱟᱹᱵᱤᱡ ᱦᱚᱸ ᱫᱮᱞᱟ ᱥᱟᱠᱟᱢ ᱞᱮ ᱠᱩᱞ ᱞᱮᱫ ᱜᱮᱭᱟ᱾ ᱟᱪᱪᱷᱟ, ᱱᱚᱣᱟ ᱢᱤᱰᱤᱭᱟ ᱢᱟᱫᱽᱫᱷᱚᱢ ᱛᱮ ᱪᱮᱫ ᱵᱤᱱ ᱱᱮᱦᱚᱨ ᱠᱤᱱᱟ, ᱪᱮᱫ ᱠᱚ ᱥᱩᱵᱤᱫᱷᱟᱜ ᱠᱷᱟᱱ ᱱᱟᱯᱟᱭᱚᱜᱼᱟ? ᱱᱤᱦᱟᱹᱛᱤ ᱟᱹᱞᱤᱧ ᱱᱤᱱᱟᱹᱜ ᱢᱮᱱ ᱨᱮᱱᱟᱜ ᱢᱮᱱᱟᱜᱼᱟ ᱡᱮ 2002 ᱥᱟᱞ ᱠᱚᱨᱮ ᱠᱷᱚᱱ ᱱᱚᱣᱟ ᱥᱟᱸᱜᱮ ᱡᱟᱹᱛᱨᱤ ᱟᱨ ᱫᱚᱦᱲᱟ ᱞᱮ ᱮᱛᱚᱦᱚᱵ ᱟᱠᱟᱫᱼᱟ, ᱨᱩᱣᱟᱹᱲ ᱠᱮᱜᱼᱟ᱾ ᱱᱚᱣᱟ ᱟᱰᱮ ᱴᱚᱞᱟ ᱫᱤᱥᱚᱢ ᱢᱟᱹᱡᱷᱤ ᱠᱚ ᱫᱩᱯᱲᱩᱵ ᱠᱟᱛᱮᱱ, ᱠᱚ ᱯᱟᱨᱜᱟᱱᱟ ᱠᱚ ᱫᱩᱲᱩᱵ ᱠᱟᱛᱮᱱ᱾ ᱛᱚᱵᱮ ᱤᱱᱟᱹᱜ ᱥᱮᱨᱢᱟ ᱠᱷᱚᱱ ᱠᱚᱨᱮ ᱠᱷᱚᱱ ᱦᱚᱸ ᱟᱵᱚ ᱴᱷᱟᱹᱠᱩᱨ ᱢᱩᱰᱟᱹ ᱠᱷᱚᱱ ᱱᱚᱰᱮ 23 ᱠᱤᱞᱳᱢᱤᱴᱟᱨ ᱰᱤᱥᱴᱟᱱᱥ ᱛᱟᱦᱮᱱ ᱠᱟᱱᱟ᱾ ᱟᱨ ᱥᱟᱶᱛᱮ ᱯᱨᱚᱫᱷᱟᱱ ᱢᱚᱱᱛᱨᱤ ᱨᱟᱥᱛᱟ ᱥᱚᱝᱡᱳᱜᱽ ᱟᱠᱟᱱ ᱜᱮᱭᱟ ᱟᱵᱚ ᱪᱚᱠᱚ ᱫᱷᱟᱹᱵᱤᱡ ᱜᱮ ᱱᱟᱦᱟᱜ᱾ ᱟᱨ ᱥᱟᱶᱛᱮ ᱠᱚᱨᱚᱧᱡᱤᱭᱟᱹ ᱠᱷᱚᱱ ᱱᱚᱰᱮ ᱯᱟᱠᱟᱯᱟᱠᱤ 35 ᱠᱤᱞᱳᱢᱤᱴᱟᱨ ᱰᱤᱥᱴᱟᱱᱥ ᱛᱟᱦᱮᱱ ᱠᱟᱱᱟ᱾ ᱢᱚᱴᱟᱢᱩᱴᱤ ᱱᱚᱰᱮ ᱦᱚᱨ ᱦᱩᱱᱟᱹᱝ ᱱᱟᱯᱟᱭ ᱟᱯᱮ ᱠᱷᱟᱱ ᱵᱷᱟᱹᱜᱤᱜᱼᱟ᱾ ᱛᱚᱵᱮ ᱠᱷᱚᱱ ᱚᱸᱰᱮ ᱜᱷᱟᱴ ᱠᱷᱚᱱ ᱡᱩᱫᱤ ᱱᱚᱰᱮ 1-1.5 ᱠᱤᱞᱳᱢᱤᱴᱟᱨ ᱡᱟᱦᱟᱸ ᱦᱤᱡᱩᱜ ᱠᱟᱱᱟ, ᱯᱩᱨᱟᱹ ᱮᱠ ᱵᱤᱞᱠᱩᱞ ᱦᱟᱥᱟ ᱦᱚᱨ ᱠᱟᱱᱟ᱾ ᱟᱹᱰᱤ ᱫᱩᱠ ᱨᱮᱭᱟᱜ ᱠᱟᱛᱷᱟ᱾ ᱫᱩᱠ ᱨᱮᱭᱟᱜ ᱠᱟᱛᱷᱟ᱾ ᱟᱨ ᱡᱟᱣ ᱥᱮᱨᱢᱟ ᱠᱷᱚᱱ ᱜᱮ ᱱᱚᱣᱟ ᱦᱚᱸ ᱞᱳᱠᱟᱞ ᱵᱤᱫᱷᱟᱭᱚᱠ ᱠᱚᱨᱮ ᱠᱷᱚᱱ ᱮᱛᱚᱦᱚᱵ ᱠᱟᱛᱮ ᱡᱚᱛᱚ ᱴᱷᱮᱱ ᱜᱮ ᱟᱹᱰᱤ ᱢᱟᱹᱭ ᱮᱢᱯᱤ ᱪᱚᱱᱫᱨᱟᱱᱤ ᱢᱩᱨᱢᱩ, ᱢᱤᱰᱤᱭᱟ ᱢᱟᱫᱽᱫᱷᱚᱢ ᱛᱮ ᱪᱮᱫ ᱵᱤᱱ ᱢᱮᱛᱟᱭᱟ, ᱞᱟᱹᱭ ᱵᱤᱱ᱾ ᱟᱹᱞᱤᱧ ᱱᱤᱱᱟᱹᱜ ᱞᱤᱧ ᱟᱨᱫᱟᱥᱟᱭᱟ ᱫᱚ, ᱫᱤᱱ ᱦᱚᱞ ᱠᱟᱞᱚᱢ ᱦᱚᱸ ᱫᱮᱞᱟ ᱥᱟᱠᱟᱢ ᱞᱮ ᱠᱩᱞ ᱞᱮᱫ ᱠᱤᱱᱟ, ᱵᱟᱹᱠᱤᱱ ᱥᱮᱴᱮᱨ ᱫᱟᱲᱮᱭᱟᱫᱟ, ᱱᱚᱰᱮᱱᱟᱜ ᱥᱤᱪᱩᱭᱮᱥᱚᱱ ᱵᱟᱹᱠᱤᱱ ᱧᱮᱞ ᱫᱟᱲᱮᱭᱟᱫᱟ᱾ ᱛᱚᱵᱮ ᱯᱚᱫᱚᱵᱤ ᱨᱮ ᱛᱟᱦᱮᱸ ᱠᱟᱛᱮᱱ ᱠᱷᱮᱨᱣᱟᱲ ᱦᱚᱯᱚᱱ ᱠᱟᱛᱮ ᱱᱟᱥᱮᱱᱟᱜ ᱟᱵᱚ ᱠᱚᱣᱟᱜ ᱫᱩᱠ ᱠᱟᱹᱴᱤᱡ ᱠᱤᱱ ᱫᱮᱭᱟ ᱧᱚᱜ ᱠᱟᱜᱼᱟ, ᱚᱱᱟᱜᱮ ᱠᱟᱹᱴᱤᱡ ᱫᱩᱠ ᱞᱤᱧ ᱵᱩᱡᱷᱟᱹᱣ ᱠᱮᱜᱼᱟ᱾ ᱛᱚᱵᱮ ᱥᱚᱢᱚᱭ ᱢᱮᱱᱟᱜ ᱜᱮᱭᱟ, ᱛᱚᱛᱷᱟᱯᱤ ᱦᱮᱡ ᱞᱮᱱᱠᱷᱟᱱ ᱠᱤᱱ ᱱᱚᱰᱮ ᱠᱷᱚᱱ ᱡᱟᱦᱟᱸ ᱥᱤᱥᱤ ᱨᱳᱰ ᱨᱮᱦᱚᱸ ᱠᱤᱵᱟ ᱟᱵᱚ ᱠᱤᱪᱷᱩ ᱞᱮᱠᱟᱛᱮ ᱨᱮᱦᱚᱸ ᱱᱚᱰᱮ ᱠᱤᱵᱟ ᱥᱴᱮᱯ ᱵᱟ ᱦᱚᱪᱚ ᱠᱤᱵᱟ ᱧᱮᱧᱮᱞ ᱛᱷᱟᱱ ᱦᱚᱸ ᱱᱟᱯᱟᱭ ᱜᱮᱭᱟ, ᱵᱷᱟᱹᱜᱤ ᱜᱮᱭᱟ᱾ ᱥᱩᱭᱢᱤᱝ ᱯᱩᱞ ᱠᱚ, ᱮᱢᱟᱱ ᱥᱴᱮᱯ ᱠᱚ, ᱠᱤᱝᱵᱟ ᱫᱩᱲᱩᱵ ᱛᱤᱸᱜᱩ ᱨᱮᱱᱟᱜ ᱢᱤᱫᱴᱟᱝ ᱠᱤᱱ ᱵᱮᱵᱚᱥᱛᱷᱟ ᱫᱟᱲᱮᱭᱟᱜ ᱠᱷᱟᱱ ᱟᱹᱰᱤ ᱱᱟᱯᱟᱭ᱾ ᱟᱹᱰᱤ ᱱᱟᱯᱟᱭ᱾ ᱢᱳᱵᱟᱭᱤᱞ ᱠᱚ ᱨᱟᱹᱯᱩᱫ ᱩᱛᱟᱹᱨᱚᱜᱼᱟ ᱭᱟ᱾ ᱚᱱᱠᱟᱜᱮ ᱚᱱᱟ ᱡᱮᱞᱟ ᱨᱮᱭᱟᱜ ᱜᱮ ᱟᱱᱚᱱᱫᱚᱯᱩᱨ ᱵᱞᱚᱠ ᱢᱟᱨᱥᱟᱯᱟᱞ ᱢᱩᱠᱟᱹᱢ ᱟᱢᱟᱨᱟᱝ ᱛᱩᱯᱩᱱᱟᱹᱭ ᱜᱷᱟᱴ ᱨᱮᱦᱚᱸ ᱡᱟᱝ ᱵᱟᱦᱟ ᱵᱳᱦᱮᱞ ᱦᱩᱭ ᱥᱟᱹᱛ ᱮᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱥᱟᱱᱛᱚ ᱥᱚᱨᱮᱱᱮ ᱵᱷᱮᱡᱟ ᱟᱠᱟᱫ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱢᱟᱨᱟᱝ ᱜᱚᱨᱠᱟᱞ ᱠᱩᱥᱛᱤ ᱵᱟᱞᱟ ᱠᱚ ᱴᱷᱮᱱ ᱱᱮᱦᱚᱨ ᱛᱟᱦᱮᱱ ᱠᱟᱱᱟ, ᱱᱚᱣᱟ ᱚᱯᱷᱤᱥ ᱥᱟᱞᱟᱜ ᱥᱟᱹᱜᱟᱹᱭ ᱫᱚᱦᱚᱭ ᱯᱮ, ᱚᱱᱟ ᱛᱟᱭᱚᱢ ᱜᱟᱰᱟ ᱥᱮᱫ ᱞᱟᱦᱟᱜ ᱯᱮ᱾ ᱡᱟᱦᱟᱸ ᱚᱯᱷᱤᱥ ᱵᱟᱞᱟ ᱠᱚᱵᱚᱱ ᱟᱬᱜᱚ ᱦᱤᱡᱩᱜ ᱠᱟᱱ, ᱱᱚᱣᱟ ᱚᱯᱷᱤᱥ ᱥᱟᱞᱟᱜ ᱥᱟᱹᱜᱟᱹᱭ ᱫᱚᱦᱚᱭ ᱯᱮ, ᱚᱱᱟ ᱛᱟᱭᱚᱢ ᱜᱟᱰᱟ ᱥᱮᱫ ᱟᱬᱜᱚᱱ ᱯᱮ᱾ ᱥᱤᱫᱷᱟᱹᱭ ᱢᱮᱥᱮ, ᱥᱤᱫᱷᱟᱹᱭ ᱢᱮ᱾ ᱛᱟᱦᱮᱸ ᱚᱱᱠᱟ ᱜᱮ ᱛᱟᱦᱮᱱᱟ᱾ ᱟᱞᱚᱢ ᱛᱤᱨᱩᱵᱟ, ᱟᱞᱚᱢ ᱛᱤᱨᱩᱵᱟ᱾ ᱟᱨ ᱦᱮ, ᱥᱤᱫᱷᱟᱹᱭ ᱢᱮ᱾ ᱱᱩᱭ ᱫᱚ᱾ ମୁହଁ ଦେଖାନା ଏଠି। ᱢᱟ, ᱟᱹᱵᱤᱱᱟᱜ ᱩᱯᱨᱩᱢ ᱞᱟᱹᱭ ᱵᱤᱱ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱚᱞᱢᱟ ᱢᱩᱨᱢᱩ ᱦᱮᱢᱵᱨᱚᱢ᱾ ᱟᱨ ᱱᱚᱣᱟ ᱡᱚ ᱱᱚᱰᱮ ᱛᱩᱯᱱᱟᱹᱭ ᱜᱷᱟᱴ ᱵᱤᱱ ᱦᱮᱡ ᱞᱮᱱᱟ, ᱱᱚᱰᱮ ᱪᱮᱫ ᱞᱮᱠᱟ ᱵᱤᱱ ᱧᱮᱞ ᱧᱟᱢᱮᱜᱼᱟ ᱱᱟᱦᱟᱜ? ᱦᱚᱸ, ᱟᱹᱰᱤ ᱟᱹᱰᱤ ᱱᱟᱯᱟᱭ ᱜᱮ ᱧᱮᱞᱚᱜ ᱠᱟᱱᱟ᱾ ᱦᱚᱲ ᱠᱚ ᱩᱱᱟᱹᱜ ᱠᱚ ᱦᱮᱡ ᱟᱠᱟᱱᱟ, ᱩᱱᱟᱹᱜ ᱵᱷᱤᱲᱚ ᱜᱮ ᱧᱮᱞᱚᱜ ᱠᱟᱱᱟ᱾ ᱟᱨ ᱦᱚᱲ ᱠᱚ ᱜᱟᱰᱟ ᱜᱮᱠᱚ ᱥᱮᱱᱚᱜ ᱠᱟᱱᱟ, ᱠᱩᱥᱤ ᱦᱚᱸ ᱠᱩᱥᱤ ᱜᱮ ᱵᱩᱡᱷᱟᱹᱜ ᱠᱟᱱᱟ, ᱫᱟᱭᱟ ᱦᱚᱸ ᱫᱟᱭᱟ ᱜᱮ ᱵᱩᱡᱷᱟᱹᱜ ᱠᱟᱱᱟ᱾ ᱠᱩᱲᱤ ᱢᱟ ᱞᱚᱜᱚᱱ ᱞᱮ ᱫᱟᱭᱟᱜᱼᱟ ᱪᱮ᱾ ᱠᱷᱟᱱ ᱡᱟᱦᱟᱸ ᱠᱚ ᱜᱤᱫᱽᱨᱟᱹ ᱠᱚᱠᱚ ᱤᱫᱤᱭᱮᱫ ᱠᱚᱣᱟ, ᱛᱟᱨᱟ ᱟᱭᱳ ᱦᱚᱲ ᱠᱚ ᱧᱮᱞᱮᱫ ᱠᱚᱣᱟ, ᱜᱤᱫᱽᱨᱟᱹ ᱠᱚᱠᱚ ᱦᱮᱵᱮ ᱟᱠᱟᱫ ᱠᱚᱣᱟ, ᱩᱱᱠᱩ ᱜᱤᱫᱽᱨᱟᱹ ᱦᱟᱜ ᱦᱚᱴᱚᱜ ᱨᱮ ᱩᱥᱴᱤ ᱠᱚ ᱛᱚᱞ ᱟᱠᱟᱫᱼᱟ, ᱩᱱᱠᱩ ᱧᱮᱞᱛᱮ ᱠᱟᱹᱴᱤᱡ ᱫᱟᱭᱟ ᱧᱚᱜ ᱵᱩᱡᱷᱟᱹᱜ ᱠᱟᱱᱟ ᱟᱨ ᱠᱟᱹᱴᱤᱡ ᱵᱮᱥ ᱵᱟᱭ ᱵᱩᱡᱷᱟᱹᱜ ᱠᱟᱱᱟ᱾ ᱟᱫᱚ ᱟᱨ ᱮᱱᱮᱡ ᱠᱚ ᱧᱮᱞᱮᱫ ᱠᱚ ᱠᱷᱟᱱ ᱠᱚᱲᱟ ᱠᱩᱲᱤ ᱩᱱᱟᱹᱜ ᱠᱚ ᱡᱟᱣᱨᱟ ᱟᱠᱟᱱᱟ, ᱟᱭᱳᱼᱵᱟᱵᱟ ᱠᱚ ᱩᱱᱟᱹᱜ ᱠᱚ ᱦᱮᱡ ᱟᱠᱟᱱᱟ, ᱤᱱᱟᱹᱜ ᱠᱷᱟᱱ ᱥᱟᱱᱛᱟᱲ ᱩᱱᱟᱹᱜ ᱞᱮ ᱥᱟᱸᱜᱮᱭᱟ ᱢᱮᱱᱛᱮ ᱚᱱᱠᱟ ᱵᱟᱹᱧ ᱵᱷᱟᱹᱵᱤ ᱫᱟᱲᱮᱭᱟᱜ ᱠᱟᱱ ᱛᱟᱦᱮᱸᱫ᱾ ᱪᱮᱫ ᱞᱟᱹᱜᱤᱫ ᱠᱩᱲᱤ ᱢᱟᱛᱚ ᱵᱟᱦᱨᱮ ᱢᱟ ᱵᱟᱞᱮ ᱚᱰᱚᱠᱚᱜᱼᱟ, ᱥᱟᱫᱷᱮᱨ ᱞᱮ ᱚᱰᱚᱠᱚᱜ ᱠᱟᱱ ᱠᱷᱟᱱ ᱫᱚ ᱥᱟᱱᱛᱟᱲ ᱩᱱᱟᱹᱜ ᱞᱮ ᱥᱟᱸᱜᱮᱭᱟ, ᱚᱱᱟᱜᱮ ᱠᱩᱥᱤ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱦᱮᱸ᱾ ᱥᱮ ᱟᱹᱵᱤᱱᱟᱜ ᱩᱯᱨᱩᱢ ᱞᱟᱹᱭ ᱵᱤᱱ᱾ ᱤᱧᱟᱹᱜ ᱧᱩᱛᱩᱢ ᱫᱚ ᱦᱩᱨᱥᱤᱠᱮᱥ ᱢᱩᱨᱢᱩ ᱟᱨ ᱱᱚᱣᱟ ᱴᱤᱠᱨᱟᱹ ᱢᱩᱠᱟᱹᱢ ᱨᱤᱱᱤᱡ ᱫᱚ ᱤᱧ ᱫᱚ ᱢᱩᱠᱟᱹᱢ ᱢᱟᱹᱡᱷᱤ ᱠᱟᱹᱱᱟᱹᱧ᱾ ᱟᱨ ᱛᱮᱦᱮᱧᱟᱜ ᱯᱨᱳᱜᱨᱟᱢ ᱪᱮᱫ ᱞᱮᱠᱟ ᱱᱚᱰᱮ? ᱛᱮᱦᱮᱧ ᱫᱚ ᱱᱟᱦᱟᱜ ᱡᱟᱣ ᱥᱮᱨᱢᱟ ᱜᱮ ᱱᱚᱰᱮ ᱫᱚ ᱰᱤᱥᱮᱢᱵᱚᱨ 30 ᱛᱟᱹᱨᱤᱠᱷ ᱵᱟ 30 ᱢᱟᱹᱦᱤᱛ ᱨᱮ ᱟᱞᱮ ᱡᱟᱝ ᱵᱟᱦᱟ ᱞᱮ ᱡᱚᱵᱮ ᱦᱚᱪᱚ ᱠᱚᱣᱟ᱾ ᱚᱱᱟ ᱞᱮᱠᱟ ᱛᱮᱜᱮ ᱱᱟᱦᱟᱜ ᱛᱮᱦᱮᱧ ᱫᱚ ᱫᱤᱥᱚᱢ ᱦᱚᱲ ᱵᱚᱱ ᱱᱮᱣᱛᱟ ᱟᱠᱟᱫ ᱠᱚᱣᱟ᱾ ᱡᱟᱦᱟᱸᱭ ᱠᱚᱠᱚ ᱜᱚᱡ ᱜᱩᱨ ᱞᱮᱱ ᱛᱟᱦᱮᱸᱫ, ᱩᱱᱠᱩ ᱠᱚ ᱛᱮᱦᱮᱧ ᱠᱚ ᱥᱚᱱᱮᱨ ᱥᱤᱫᱷᱟᱹᱣᱮᱫ ᱠᱚᱣᱟ ᱵᱟ ᱱᱚᱰᱮ ᱠᱚ ᱜᱚᱭᱟ ᱜᱚᱸᱜᱟᱭᱮᱫ ᱠᱚᱣᱟ, ᱚᱱᱟ ᱞᱮᱠᱟ ᱛᱮᱠᱚ ᱦᱮᱡ ᱟᱠᱟᱱᱟ᱾ ᱟᱪᱪᱷᱟ, ᱱᱚᱰᱮ ᱱᱚᱣᱟ ᱢᱟᱲᱟᱝ ᱛᱮᱢᱟ ᱱᱚᱣᱟ ᱢᱟ ᱢᱤᱫ ᱥᱮᱨᱢᱟ ᱜᱮ ᱦᱩᱭ ᱟᱠᱟᱱᱟ, ᱱᱚᱜᱼᱚᱭ ᱱᱤᱭᱟᱹ ᱥᱟᱞᱟᱜ ᱵᱟᱨ ᱥᱮᱨᱢᱟ ᱦᱩᱭᱩᱜ ᱠᱟᱱᱟ᱾ ᱟᱨ ᱱᱚᱣᱟ ᱢᱟᱲᱟᱝ ᱥᱮᱨᱢᱟ ᱢᱟ ᱢᱟᱹᱨᱥᱟᱹᱯᱟᱲ ᱨᱮᱯᱮ ᱛᱩᱯᱩ ᱦᱚᱪᱚᱭᱮᱫ ᱛᱟᱦᱮᱸᱫ ᱠᱚ ᱛᱟᱦᱮᱸᱫ, ᱛᱩᱯᱩᱭᱮᱫ ᱛᱟᱦᱮᱸᱫ ᱯᱮ, ᱚᱸᱰᱮ ᱱᱚᱰᱮ ᱪᱮᱫ ᱞᱮᱠᱟ ᱯᱮ ᱤᱭᱟᱹ ᱠᱮᱜᱼᱟ, ᱵᱮᱨᱮᱫ ᱠᱮᱜᱼᱟ ᱱᱟᱦᱟᱜ ᱱᱚᱣᱟ ᱜᱷᱟᱴ ᱫᱚ ᱵᱮᱱᱟᱣ ᱠᱮᱜᱼᱟ ᱯᱮ? ᱱᱚᱣᱟ ᱞᱟᱹᱭ ᱢᱟ ᱠᱟᱹᱴᱤᱡ ᱤᱭᱟᱹ ᱜᱮᱭᱟ, ᱟᱱᱟᱴ ᱜᱮᱭᱟ, ᱮᱱᱛᱮ ᱨᱮᱦᱚᱸ ᱟᱞᱮ ᱞᱮ ᱟᱹᱭᱠᱟᱹᱣ ᱠᱮᱜᱼᱟ ᱡᱮ ᱞᱟᱛᱟᱨ ᱥᱮᱫ ᱨᱮ ᱢᱤᱫᱴᱟᱝ ᱵᱮᱨᱮᱠ ᱠᱚ ᱵᱮᱱᱟᱣᱮᱜᱼᱟ, ᱜᱷᱚᱥᱤᱯᱩᱨᱟ ᱨᱮ ᱢᱤᱫᱴᱟᱝ ᱵᱮᱨᱮᱠ ᱠᱚ ᱵᱮᱱᱟᱣᱮᱜᱼᱟ᱾ ᱚᱱᱟ ᱵᱮᱨᱮᱠ ᱡᱟᱦᱟᱸ ᱛᱤᱱ ᱨᱮ ᱱᱟᱦᱟᱜ ᱫᱟᱜ ᱥᱟᱯᱞᱟᱭ ᱦᱩᱭᱩᱜᱼᱟ, ᱟᱫᱚ ᱚᱱᱟ ᱢᱟᱹᱨᱥᱟᱹᱯᱟᱲ ᱡᱟᱦᱟᱸ ᱨᱮᱠᱚ ᱟᱬᱜᱚᱱ ᱠᱟᱱᱟ ᱚᱢᱟᱨᱚᱝᱜᱚ ᱜᱷᱟᱴ ᱨᱮ, ᱚᱱᱟ ᱫᱚ ᱛᱩᱲᱩᱝᱚᱜ ᱨᱮᱭᱟᱜ ᱞᱮ ᱧᱮᱞ ᱠᱮᱜᱼᱟ᱾ ᱟᱫᱚ ᱚᱱᱟ ᱞᱮᱠᱟ ᱛᱮᱞᱮ ᱢᱮᱱᱮᱜᱼᱟ, ᱚᱱᱟ ᱞᱟᱦᱟᱛᱮ ᱢᱟᱲᱟᱝ ᱨᱮ ᱟᱵᱚ ᱚᱱᱟ ᱪᱮᱛᱟᱱ ᱥᱮᱫ ᱵᱚ ᱨᱟᱠᱟᱵᱟ, ᱡᱮᱢᱚᱱ ᱚᱱᱟ ᱟᱱᱟᱴ ᱟᱞᱚ ᱵᱚ ᱧᱮᱞ ᱢᱟ᱾ ᱫᱚᱥᱟᱨ ᱫᱚ ᱦᱩᱭᱩᱜ ᱠᱟᱱᱟ, ᱚᱸᱰᱮ ᱡᱟᱦᱟᱸ ᱠᱟᱹᱢᱤ ᱦᱚᱨᱟ ᱧᱮᱞᱚᱜ ᱠᱟᱱᱟ, ᱚᱱᱟ ᱠᱟᱹᱢᱤ ᱦᱚᱨᱟ ᱠᱚᱨᱮ ᱟᱞᱮ ᱠᱟᱹᱴᱤᱡ ᱩᱱᱟᱹᱜ ᱥᱚᱱᱛᱩᱥᱴᱚ ᱵᱟᱞᱮ ᱛᱟᱦᱮᱸ ᱞᱮᱱᱟ᱾ ᱢᱮᱱᱫᱚ ᱱᱤᱛᱚᱜ ᱟᱵᱚ ᱜᱚᱴᱟ ᱫᱤᱥᱚᱢ ᱜᱮᱵᱚ ᱢᱮᱱᱮᱜᱼᱟ, ᱥᱟᱨᱱᱟ ᱫᱷᱚᱨᱚᱢ ᱨᱮᱭᱟᱜ ᱠᱟᱛᱷᱟ ᱵᱚ ᱢᱮᱱᱮᱜᱼᱟ ᱵᱟ ᱥᱟᱱᱛᱟᱲ ᱠᱟᱛᱷᱟ ᱵᱚ ᱢᱮᱱᱮᱜᱼᱟ, ᱚᱱᱟ ᱥᱟᱱᱛᱟᱲᱟᱜ ᱟᱹᱨᱤᱪᱟᱹᱞᱤ ᱞᱮᱠᱟᱛᱮ ᱦᱳᱭᱛᱳ ᱵᱚᱸᱜᱟ ᱵᱩᱨᱩ ᱠᱚ ᱵᱟ ᱚᱱᱟ ᱠᱟᱹᱢᱤ ᱦᱚᱨᱟ ᱠᱚ ᱠᱟᱹᱴᱤᱡ ᱮᱨᱮᱲ ᱫᱷᱟᱨᱟ ᱧᱮᱞᱚᱜ ᱠᱟᱱᱟ᱾ ᱚᱱᱟᱛᱮ ᱟᱵᱚ ᱵᱚ ᱢᱮᱱᱮᱜᱼᱟ, ᱟᱵᱚ ᱞᱮᱠᱟᱛᱮ ᱱᱚᱰᱮ ᱢᱤᱫᱴᱟᱝ ᱢᱟᱨᱟᱝ ᱵᱩᱨᱩ ᱜᱟᱲ ᱵᱚ ᱵᱮᱱᱟᱣᱟ ᱟᱨ ᱚᱱᱟ ᱜᱟᱲ ᱨᱮᱜᱮ ᱡᱟᱦᱟᱸ ᱜᱚᱡ ᱟᱠᱟᱱ ᱜᱩᱨ ᱟᱠᱟᱱ ᱦᱚᱲ ᱠᱚ, ᱩᱱᱠᱩ ᱱᱚᱰᱮ ᱯᱟᱨᱟᱝᱜᱚᱛᱚᱜ ᱞᱟᱹᱜᱤᱫ ᱢᱤᱫᱴᱟᱝ ᱜᱷᱟᱴ ᱵᱚ ᱵᱮᱨᱮᱫ ᱟᱠᱚᱣᱟ ᱟᱨ ᱚᱱᱟ ᱞᱮᱠᱟ ᱛᱮᱜᱮ ᱢᱟᱨᱟᱝ ᱵᱩᱨᱩ ᱜᱟᱲ ᱦᱚᱸᱞᱮ ᱵᱮᱨᱮᱫ ᱩᱛᱟᱹᱨ ᱟᱠᱟᱫᱼᱟ᱾ ᱟᱨ ᱛᱮᱥᱟᱨ ᱠᱟᱛᱷᱟ ᱫᱚ ᱦᱩᱭᱩᱜ ᱠᱟᱱᱟ, ᱱᱚᱣᱟ ᱥᱩᱨ ᱠᱚᱨᱮᱱ ᱦᱚᱲ ᱡᱮᱢᱚᱱ ᱟᱞᱚ ᱠᱚ ᱮᱴᱠᱮᱴᱚᱬᱮᱜ ᱢᱟ᱾ ᱢᱤᱫ ᱴᱷᱮᱱ ᱦᱩᱭᱩᱜ ᱠᱟᱱ ᱠᱷᱟᱱ, ᱱᱮᱛᱟᱨ ᱢᱟ ᱟᱹᱰᱤᱜᱟᱱ ᱜᱮᱫᱟᱨᱤᱝ ᱦᱩᱭᱩᱜ ᱠᱟᱱᱟ, ᱟᱨ ᱚᱸᱰᱮ ᱦᱚᱸ ᱚᱱᱟ ᱢᱤᱫᱴᱟᱝ ᱵᱟᱹᱞᱤ ᱜᱷᱟᱴ ᱠᱟᱱᱟ, ᱦᱤᱡᱩᱜ ᱥᱮᱱᱚᱜ ᱨᱮ ᱜᱟᱹᱰᱤ ᱦᱚᱸ ᱤᱱᱟᱹ ᱦᱤᱞᱳᱜ ᱡᱟᱢᱚᱜ ᱠᱟᱱᱟ, ᱡᱟᱦᱟᱸ ᱯᱷᱚᱲᱚ ᱨᱮ ᱟᱞᱮ ᱞᱮ ᱪᱤᱱᱛᱟᱹ ᱠᱮᱜᱼᱟ, ᱵᱟᱝᱟ, ᱚᱸᱰᱮ ᱫᱚ ᱵᱟᱝ ᱠᱟᱛᱮ ᱟᱨ ᱢᱤᱫᱴᱮᱡ ᱵᱚ ᱵᱮᱱᱟᱣ ᱠᱷᱟᱱ ᱫᱚ ᱩᱱᱟᱹᱜ ᱦᱚᱲ ᱵᱟᱠᱚ ᱡᱟᱢᱚᱜᱼᱟ, ᱱᱟᱯᱟᱭ ᱛᱮᱠᱚ ᱟᱬᱜᱚ ᱨᱟᱠᱟᱵ ᱫᱟᱲᱮᱭᱟᱜᱼᱟ᱾ ᱱᱚᱣᱟ ᱩᱭᱦᱟᱹᱨ ᱠᱟᱛᱮ ᱱᱚᱰᱮ ᱟᱨ ᱢᱤᱫᱴᱮᱡ ᱞᱮ ᱜᱷᱟᱴ ᱠᱮᱜᱼᱟ᱾ ᱟᱨ ᱱᱚᱣᱟ ᱜᱷᱟᱴ ᱫᱚ ᱟᱹᱰᱤ ᱥᱮᱫᱟᱭ ᱦᱟᱲᱟᱢ ᱠᱚᱠᱚ ᱵᱮᱨᱮᱫ ᱞᱮᱫ ᱛᱟᱦᱮᱸᱫ᱾ ᱟᱞᱮ ᱦᱚᱸ ᱞᱩᱛᱩᱨ ᱛᱮᱜᱮ ᱞᱮ ᱟᱸᱡᱚᱢ ᱞᱮᱜᱼᱟ, ᱢᱮᱫ ᱛᱮᱦᱚᱸ ᱵᱮᱥ ᱴᱷᱤᱠ ᱫᱚ ᱵᱟᱞᱮ ᱧᱮᱞ ᱞᱮᱜᱼᱟ᱾ ᱢᱮᱱᱠᱷᱟᱱ ᱚᱱᱮ ᱚᱱᱟ ᱠᱚ ᱛᱤᱱᱟᱹᱜ ᱜᱟᱱ ᱯᱨᱚᱵᱞᱮᱢ ᱤᱫᱤ ᱠᱟᱛᱮ ᱞᱮ ᱢᱮᱱᱮᱫᱼᱟ, ᱫᱮᱞᱟ ᱵᱚ ᱚᱱᱟ ᱢᱟᱨᱮ ᱜᱷᱟᱴ ᱜᱮ ᱟᱨ ᱫᱚᱦᱲᱟ ᱵᱚ ᱩᱰᱷᱟᱹᱣ ᱥᱟᱹᱜᱩᱱᱟ᱾ ᱟᱫᱚ ᱫᱤᱱ ᱠᱟᱞᱚᱢ ᱱᱚᱣᱟ ᱫᱚᱞᱮ ᱩᱰᱷᱟᱹᱣ ᱥᱟᱹᱜᱩᱱ ᱟᱠᱟᱫ ᱛᱮ ᱱᱮᱥ ᱫᱚ ᱱᱟᱦᱟᱜ ᱱᱚᱜᱼᱚᱭ ᱫᱚᱥᱟᱨ ᱥᱮᱨᱢᱟ ᱱᱚᱰᱮ ᱡᱟᱹᱛᱨᱤ ᱠᱚᱠᱚ ᱟᱬᱜᱚᱱ ᱠᱟᱱᱟ᱾ ᱟᱹᱰᱤ ᱟᱹᱰᱤ ᱥᱟᱨᱦᱟᱣ᱾ ᱩᱲᱤᱥᱥᱟ ᱯᱚᱱᱚᱛ ᱠᱮᱣᱚᱱᱡᱷᱚᱨ ᱡᱮᱞᱟ ᱟᱱᱚᱱᱫᱚᱯᱩᱨ ᱵᱞᱚᱠ ᱡᱩᱜᱚᱞ ᱠᱤᱥᱳᱨᱯᱩᱨ ᱟᱛᱳ ᱨᱮᱱᱟᱝ ᱯᱩᱨᱱᱟᱯᱟᱱᱤ ᱴᱚᱞᱟ ᱨᱮ ᱦᱚᱨ ᱟᱨ ᱫᱟᱜ ᱨᱮᱭᱟᱜ ᱟᱱᱟᱴ ᱛᱮ ᱱᱟᱡᱮᱦᱟᱞ ᱪᱟᱵᱟᱣ ᱟᱠᱟᱱᱟ ᱠᱚ ᱚᱸᱰᱮᱱ ᱦᱚᱲ ᱠᱚ᱾ ᱵᱟᱝ ᱨᱮᱦᱚᱸ ᱚᱱᱟ ᱟᱛᱳ ᱨᱮ 30 ᱜᱚᱴᱟᱝ ᱜᱷᱟᱨᱚᱸᱡᱽ ᱢᱮᱱᱟᱜᱼᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱥᱟᱱᱛᱚ ᱥᱚᱨᱮᱱᱟᱜ ᱨᱤᱯᱳᱨᱴ ᱵᱚᱱ ᱧᱮᱞ ᱞᱮᱜᱮ᱾ ᱱᱚᱣᱟ ᱪᱮᱫ ᱥᱚᱢᱚᱥᱥᱟ ᱱᱚᱰᱮ ᱫᱚ ᱢᱮᱱᱟᱜ ᱟᱠᱟᱫᱟ? ᱱᱚᱣᱟ ᱴᱚᱞᱟ ᱨᱮᱫᱚ ᱥᱚᱢᱚᱥᱥᱟ ᱦᱩᱭᱩᱜ ᱠᱟᱱᱟ ᱫᱟᱜ ᱥᱚᱢᱚᱥᱥᱟ᱾ ᱫᱟᱜ ᱥᱚᱢᱚᱥᱥᱟ ᱮᱵᱚᱝ ᱨᱟᱥᱛᱟ ᱥᱚᱢᱚᱥᱥᱟ, ᱢᱟᱱᱮ ᱦᱚᱨ ᱛᱟᱞᱮ ᱴᱷᱤᱠ ᱵᱟᱹᱱᱩᱜ ᱟᱱᱟ ᱟᱨ ᱴᱮᱠᱚᱡ ᱛᱟᱞᱮ ᱠᱷᱟᱨᱟᱯ᱾ 1 ᱠᱤᱞᱳᱢᱤᱴᱟᱨ ᱪᱟᱞᱟᱜ ᱠᱟᱱᱟᱞᱮ ᱫᱟᱜ ᱞᱩ, ᱚᱸᱰᱮ ᱠᱷᱚᱱᱟᱜ ᱫᱟᱜ ᱞᱮ ᱟᱹᱜᱩᱭᱟ ᱟᱨ ᱞᱮ ᱡᱚᱢᱮᱜᱼᱟ, ᱚᱱᱟ ᱦᱚᱸ ᱰᱷᱚᱰᱟ ᱫᱟᱜ ᱞᱮ ᱡᱚᱢᱮᱜᱼᱟ᱾ ᱴᱮᱠᱚᱡ ᱫᱚ ᱛᱤᱥ ᱠᱷᱚᱱ ᱠᱷᱟᱨᱟᱯ ᱟᱠᱟᱱᱟ? ᱴᱮᱠᱚᱡ ᱫᱚ ᱦᱩᱭᱩᱜ ᱠᱟᱱᱟ 2 ᱥᱚᱯᱛᱟᱦᱚ ᱦᱩᱭᱩᱜ ᱠᱟᱱᱟ ᱠᱷᱟᱨᱟᱯ ᱟᱠᱟᱱᱟ᱾ ᱟᱪᱪᱷᱟ, ᱱᱚᱣᱟ ᱤᱫᱤ ᱠᱟᱛᱮ ᱡᱟᱦᱟᱸᱭ ᱥᱚᱨᱯᱚᱧᱪ ᱠᱚ ᱢᱮᱱᱟᱜ ᱠᱚᱣᱟ ᱪᱮ BDO office ᱠᱚᱨᱮ ᱪᱮᱫ ᱠᱚᱯᱮ ᱞᱟᱹᱭᱟᱫ ᱠᱚ ᱛᱟᱦᱮᱸᱫ? ᱦᱚᱸ, ᱞᱟᱹᱭ ᱟᱠᱟᱫ ᱠᱚᱣᱟᱞᱮ᱾ ᱟᱯᱮ ᱴᱮᱠᱚᱡ ᱨᱮᱱᱟᱜ ᱪᱮᱫ ᱞᱟᱹᱜᱤᱫ ᱟᱵᱚᱥᱭᱚᱠᱚᱛᱟ? ᱪᱮᱫ ᱞᱟᱹᱜᱤᱫ ᱴᱮᱠᱚᱡ ᱠᱷᱚᱱ ᱫᱟᱜ ᱯᱮ ᱤᱫᱤᱭᱟ? ᱜᱟᱰᱟ ᱠᱷᱚᱱ ᱵᱟᱯᱮ ᱟᱹᱜᱩᱭᱟ? ᱜᱟᱰᱟ ᱠᱷᱚᱱ ᱞᱮ ᱟᱹᱜᱩᱭ ᱠᱷᱟᱱ ᱟᱞᱮ ᱫᱚ ᱪᱮᱫ ᱥᱚᱨᱠᱟᱨ ᱨᱤᱱᱤᱡ ᱦᱚᱲ ᱫᱚᱞᱮ ᱵᱟᱝ ᱠᱟᱱᱟ? ᱥᱚᱨᱠᱟᱨ ᱫᱚ ᱟᱞᱮ ᱫᱚ ᱡᱚᱢ ᱫᱟᱜ ᱫᱚ ᱵᱟᱭ ᱡᱚᱜᱮᱭᱟᱞᱮ ᱠᱟᱱᱟ᱾ ᱟᱨ ᱡᱟᱦᱟᱱᱟᱜ ᱵᱷᱳᱴ ᱠᱚ ᱞᱟᱹᱜᱤᱫ ᱢᱟᱛᱚ ᱠᱚ ᱦᱤᱡᱩᱜ ᱠᱟᱱᱟ, ᱥᱚᱨᱠᱟᱨ ᱟᱞᱮ ᱞᱮᱠᱷᱟᱭᱮᱫ ᱞᱮᱭᱟᱭ᱾ ᱟᱨ ᱛᱚ ᱱᱚᱣᱟ ᱡᱚᱢ ᱫᱟᱜ ᱟᱞᱮ ᱥᱚᱢᱚᱥᱥᱟ ᱨᱮᱞᱮ ᱧᱩᱨ ᱟᱠᱟᱱᱟ, ᱚᱱᱟᱞᱮ ᱠᱚᱢᱯᱞᱮᱱ ᱞᱮ ᱮᱢᱮᱫ ᱠᱷᱟᱱ ᱚᱱᱟ ᱫᱚ ᱪᱮᱫ ᱠᱷᱟᱹᱛᱤᱨ ᱵᱟᱭ ᱥᱚᱢᱟᱫᱷᱟᱱᱮᱜᱼᱟ? ᱪᱮᱫ ᱟᱞᱮ ᱥᱚᱨᱠᱟᱨ ᱫᱚ ᱦᱚᱲ ᱫᱚᱞᱮ ᱵᱟᱝ ᱠᱟᱱᱟ? ᱟᱞᱮ ᱜᱟᱰᱟ ᱫᱟᱜ ᱞᱮ ᱡᱚᱢᱟ? ᱥᱚᱨᱠᱟᱨ ᱢᱟᱭ ᱞᱟᱹᱭᱮᱫ ᱫᱚ ᱫᱟᱜ ᱟᱯᱮ ᱥᱚᱯᱷᱤᱥᱤᱭᱮᱱᱴ ᱯᱮ ᱧᱟᱢᱮᱫᱼᱟ ᱢᱮᱱᱛᱮ ᱵᱚᱥᱩᱫᱷᱟ ᱡᱳᱡᱚᱱᱟ ᱨᱮ᱾ ᱟᱨ ᱩᱠᱩᱨᱤᱡ ᱛᱚᱵᱮ ᱫᱟᱜ ᱢᱟ ᱥᱩᱵᱤᱫᱷᱟ ᱢᱟ ᱵᱟᱹᱱᱩᱜ ᱛᱟᱞᱮᱭᱟ᱾ ᱮᱱᱠᱷᱟᱱ ᱪᱮᱫ ᱞᱮᱠᱟᱨᱮ ᱥᱚᱨᱠᱟᱨ ᱫᱚ ᱞᱟᱹᱭ ᱫᱟᱲᱮᱭᱟᱜ ᱠᱟᱱᱟ? ᱟᱨ ᱱᱚᱜᱼᱚᱭ ᱯᱟᱭᱤᱯ ᱠᱚᱠᱚ ᱯᱚᱠᱟᱣ ᱟᱠᱟᱫ ᱫᱚ᱾ ᱯᱟᱭᱤᱯ ᱠᱚ ᱯᱚᱠᱟ ᱟᱠᱟᱫ, ᱚᱱᱟ ᱫᱮᱠᱷᱟᱬᱤᱭᱟᱹ ᱠᱚ ᱯᱚᱠᱟ ᱟᱠᱟᱫ᱾ ᱱᱚᱜᱼᱚᱭ ᱯᱟᱭᱤᱯ ᱠᱚ ᱯᱚᱠᱟ ᱟᱠᱟᱫ, ᱫᱩᱣᱟᱹᱨ ᱫᱩᱣᱟᱹᱨ ᱠᱚ ᱴᱮᱯ ᱟᱠᱟᱫ, ᱫᱟᱜ ᱜᱮ ᱵᱟᱭ ᱦᱤᱡᱩᱜ ᱠᱟᱱᱟ᱾ ᱟᱨ ᱱᱚᱣᱟ ᱡᱮ ᱦᱚᱨ ᱨᱮᱱᱟᱜ ᱠᱟᱛᱷᱟ ᱵᱤᱱ ᱢᱮᱱᱮᱫᱼᱟ, ᱡᱟᱦᱟᱸ ᱰᱟᱦᱟᱨ ᱨᱮᱱᱟᱜ ᱠᱟᱛᱷᱟ, ᱱᱚᱣᱟ ᱛᱤᱥ ᱠᱷᱚᱱ ᱱᱚᱝᱠᱟ ᱠᱷᱟᱨᱟᱯ ᱜᱮᱭᱟ? ᱱᱚᱝᱠᱟ ᱱᱚᱣᱟ ᱫᱚ ᱦᱩᱭᱩᱜ ᱠᱟᱱᱟ ᱯᱟᱞᱮ 2-3 ᱵᱚᱨᱥᱚ ᱦᱩᱭᱩᱜ ᱠᱟᱱᱟ, ᱚᱱᱠᱟ ᱠᱷᱟᱨᱟᱯ ᱜᱮ ᱢᱮᱱᱟᱜ ᱟᱱᱟ᱾ ᱨᱩᱣᱟᱹᱜ ᱠᱚᱦᱚᱸ ᱠᱚ ᱟᱞᱮ ᱫᱚ ᱯᱟᱨᱠᱚᱢ ᱛᱮ ᱫᱤᱯᱤᱞ ᱟᱛᱮ 3 ᱠᱤᱞᱳᱢᱤᱴᱟᱨ ᱞᱮ ᱤᱫᱤᱭᱮᱫ ᱠᱚᱣᱟ ᱟᱨ ᱢᱮᱰᱤᱠᱮᱞ ᱞᱮ ᱥᱮᱴᱮᱨᱮᱫ ᱠᱚᱣᱟ, ᱚᱱᱠᱟ ᱚᱥᱩᱵᱤᱫᱷᱟ ᱨᱮᱞᱮ ᱯᱟᱲᱟᱜ ᱠᱟᱱᱟ᱾ ᱟᱪᱪᱷᱟ, ᱱᱚᱣᱟ ᱴᱮᱠᱚᱡ ᱨᱮ ᱛᱤᱱᱟᱹᱜ ᱦᱚᱲ ᱱᱚᱰᱮ ᱫᱟᱜ ᱯᱮ ᱧᱩᱭᱮᱫᱼᱟ? ᱚᱱᱠᱟᱛᱮ ᱛᱤᱱᱟᱹᱜ ᱜᱟᱱ ᱚᱲᱟᱜ ᱢᱮᱱᱟᱜᱼᱟ? ᱢᱮᱱᱟᱜᱼᱟ 30ᱴᱤ ᱚᱲᱟᱜ᱾ 30ᱴᱤ ᱚᱲᱟᱜ᱾